ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱜᱼᱚᱭ ᱱᱟᱦᱟᱜ ᱦᱚᱞᱟ ᱢᱟᱦᱫᱮᱨ ᱠᱷᱚᱱ ᱡᱟᱦᱟᱸ ᱛᱤᱱᱟᱹᱜ ᱫᱩᱠ ᱠᱷᱚᱵᱚᱨ ᱯᱮ ᱟᱸᱡᱚᱢᱮᱫ ᱜᱮᱭᱟ ᱛᱟᱵᱚᱱᱟ, ᱦᱚᱭ ᱫᱟᱜ ᱛᱮ ᱚᱲᱟᱜ ᱫᱩᱣᱟᱹᱨ ᱠᱚ ᱨᱟᱹᱯᱩᱫ ᱪᱟᱵᱟ ᱟᱠᱟᱱᱟ, ᱚᱱᱟ ᱫᱚ ᱱᱟᱦᱟᱜ ᱯᱮ ᱵᱟᱲᱟᱭ ᱟᱠᱟᱫ ᱜᱮᱭᱟ ᱯᱟᱞᱮ ᱥᱳᱥᱟᱞ ᱢᱤᱰᱤᱭᱟ ᱠᱚᱨᱮ, ᱟᱹᱰᱤᱜᱟᱱ ᱥᱳᱥᱟᱞ ᱢᱤᱰᱤᱭᱟ ᱠᱚᱨᱮ ᱯᱮ ᱧᱮᱞ ᱵᱟᱲᱟᱭᱮᱫ ᱜᱮᱭᱟ᱾ ᱛᱚ ᱚᱱᱟ ᱢᱟ ᱱᱟᱦᱟᱜ ᱯᱮ ᱵᱟᱲᱟᱭ ᱟᱠᱟᱫ ᱱᱚᱜᱼᱚᱭ ᱵᱤᱥᱩᱭ ᱥᱩᱨ ᱠᱮᱥᱚᱨ ᱜᱟᱹᱰᱭᱟᱹ ᱟᱨ ᱚᱱᱟ ᱥᱟᱶᱛᱮ ᱡᱟᱦᱟᱸ ᱛᱤᱱᱟᱹᱜ ᱟᱹᱛᱩ ᱢᱮᱱᱟᱜ ᱠᱚᱣᱟ ᱥᱩᱨ ᱥᱩᱯᱩᱨ ᱠᱚᱨᱮ, ᱚᱱᱟ ᱠᱚ ᱟᱹᱰᱤ ᱡᱳᱨ ᱟᱨᱮᱞ ᱦᱚᱭ ᱫᱟᱜ ᱛᱮ ᱪᱷᱤᱱ ᱪᱷᱚᱛᱚᱨ ᱪᱟᱵᱟ ᱟᱠᱟᱫᱼᱟᱭ᱾ ᱡᱟᱦᱟᱸ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱪᱮ ᱡᱟᱦᱟᱱᱟᱜ ᱟᱡᱵᱮᱥᱴ ᱚᱲᱟᱜ ᱦᱩᱭᱮᱱ ᱟᱨ ᱵᱟᱝ ᱴᱟᱭᱤᱞ ᱚᱲᱟᱜ ᱠᱚ ᱦᱩᱭᱮᱱ ᱟᱨ ᱵᱟᱝ ᱡᱟᱦᱟᱸ ᱞᱮᱠᱟᱱᱟᱜ ᱚᱲᱟᱜ ᱜᱮ ᱦᱩᱭᱮᱱ, ᱛᱚ ᱫᱟᱨᱮ ᱠᱚᱦᱚᱸ ᱟᱹᱰᱤ ᱡᱳᱨ ᱪᱷᱤᱱ ᱪᱷᱚᱛᱚᱨ ᱪᱟᱵᱟ ᱟᱠᱟᱫᱼᱟ᱾ ᱟᱨ ᱰᱟᱹᱝᱨᱤ ᱢᱮᱨᱚᱢ ᱠᱚᱦᱚᱸ ᱡᱚᱛᱚ ᱠᱚ ᱟᱹᱰᱤ ᱫᱩᱠ ᱨᱮ ᱢᱮᱱᱟᱜ ᱟᱠᱟᱫ ᱠᱚᱣᱟ᱾ ᱟᱨ ᱯᱮ ᱧᱮᱞ ᱫᱟᱲᱮᱭᱟᱜ ᱠᱟᱱᱟ ᱱᱚᱜᱼᱚᱭ ᱚᱲᱟᱜ ᱫᱩᱣᱟᱹᱨ ᱠᱚ ᱪᱮᱫ ᱞᱮᱠᱟ ᱪᱟᱵᱟ ᱟᱠᱟᱱᱟ᱾ ᱡᱟᱦᱟᱸᱭ ᱱᱚᱣᱟ ᱧᱤᱫᱟᱹᱭ ᱟᱸᱜᱟ ᱟᱠᱟᱫᱼᱟ, ᱚᱱᱟ ᱵᱮᱲᱟ ᱨᱮ ᱩᱱᱤᱜᱮ ᱚᱱᱟ ᱠᱚᱥᱴᱚ ᱫᱚᱭ ᱩᱯᱚᱵᱷᱳᱜᱽ ᱟᱠᱟᱫᱼᱟ᱾ ᱛᱚ ᱟᱹᱰᱤ ᱫᱩᱠ ᱵᱩᱡᱷᱟᱹᱜ ᱠᱟᱱᱟ ᱧᱮᱞ ᱠᱟᱛᱮ ᱦᱚᱸ᱾ ᱛᱚ ᱵᱷᱤᱰᱤᱭᱳ ᱧᱮᱞ ᱛᱟᱵᱚᱱ ᱯᱮ᱾ ᱟᱵᱚ ᱥᱮᱫ ᱫᱚ ᱱᱤᱱ ᱢᱟᱨᱟᱝ ᱢᱟᱨᱟᱝ ᱫᱷᱟᱨᱟ᱾ ᱡᱮᱨ ᱜᱷᱩᱴᱩ ᱫᱚ ᱵᱟᱹᱪᱩᱜ ᱟᱹᱱᱤᱡ᱾ ᱟᱨ ᱡᱟᱦᱟᱸ ᱛᱤᱱᱟᱹᱜ ᱱᱟᱦᱟᱜ ᱱᱚᱜᱼᱚᱭ ᱡᱟᱦᱟᱸᱭ ᱠᱚ ᱱᱩᱱᱟᱹᱜ ᱠᱚᱥᱴᱚ ᱨᱮ ᱢᱮᱱᱟᱜ ᱟᱠᱟᱫ ᱠᱚᱣᱟ, ᱩᱱᱠᱩ ᱠᱚ ᱱᱤᱛᱚᱜ ᱪᱮᱫ ᱠᱟᱛᱮ ᱠᱚ ᱫᱟᱠᱟ ᱩᱛᱩ ᱚᱠᱟ ᱨᱮᱠᱚ ᱪᱚᱸᱫᱟᱭᱮᱫᱼᱟ ᱯᱮ ᱧᱮᱞ ᱫᱟᱲᱮᱭᱟᱜ ᱠᱟᱱᱟ ᱥᱮ? ᱡᱟᱦᱟᱸ ᱛᱤᱱᱟᱹᱜ ᱥᱤᱪᱩᱭᱮᱥᱚᱱ ᱚᱱᱟ ᱵᱮᱲᱟ ᱨᱮ ᱡᱟᱦᱟᱸᱭ ᱩᱯᱚᱵᱷᱳᱜᱽ ᱟᱠᱟᱫ ᱩᱱᱤ ᱮᱱᱟᱝ ᱚᱱᱟ ᱫᱚᱭ ᱴᱷᱤᱠᱟᱹᱭᱮᱫᱼᱟ, ᱡᱟᱦᱟᱸ ᱪᱮ ᱟᱹᱰᱤ ᱠᱚᱥᱴᱚ ᱵᱩᱡᱷᱟᱹᱜ ᱠᱟᱱᱟ ᱧᱮᱞ ᱛᱮᱦᱚᱸ ᱱᱚᱣᱟ ᱵᱷᱤᱰᱤᱭᱳ ᱨᱮ᱾ ᱟᱨ ᱟᱯᱮ ᱠᱚ ᱪᱮᱫ ᱞᱮᱠᱟ ᱯᱮ ᱵᱩᱡᱷᱟᱹᱣᱮᱫᱼᱟ, ᱟᱯᱮᱭᱟᱜ ᱦᱚᱸ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱪᱤᱠᱟᱹᱛᱮ ᱱᱚᱣᱟ ᱞᱮᱠᱟᱱ ᱟᱨ ᱦᱚᱭ ᱫᱟᱜ ᱡᱟᱹᱯᱩᱫ ᱠᱚ ᱡᱮᱢᱚᱱ ᱱᱮᱠᱥᱴ ᱴᱟᱭᱤᱢ ᱟᱞᱚ ᱦᱤᱡᱩᱜ ᱢᱟ, ᱟᱹᱞᱤᱧᱟᱜ ᱟᱸᱥ᱾ ᱟᱨ ᱡᱚᱛᱚ ᱦᱚᱲ ᱱᱟᱯᱟᱭ ᱨᱮᱵᱚ ᱛᱟᱦᱮᱱ ᱢᱟ ᱢᱮᱱᱛᱮ ᱟᱹᱞᱤᱧᱟᱜ ᱟᱸᱥ ᱛᱟᱦᱮᱱᱟ᱾